ᱥᱟᱱᱟᱢ ᱠᱚ ᱡᱚᱦᱟᱨ᱾ ᱱᱚᱣᱟ ᱱᱟᱠᱷᱟ ᱨᱮ ᱱᱚᱜᱼᱚᱭ ᱫᱟᱨᱮ ᱯᱮ ᱧᱮᱞᱮᱫ ᱠᱟᱱᱟ, ᱟᱨ ᱱᱚᱛᱮ ᱨᱮ ᱱᱚᱜᱼᱚᱭ ᱜᱟᱰᱟ ᱧᱮᱞᱚᱜ ᱠᱟᱱᱟ᱾ ᱤᱧ ᱱᱚᱛᱮᱧ ᱦᱮᱡ ᱞᱮᱱᱟ ᱟᱨ ᱱᱚᱣᱟ ᱫᱟᱨᱮᱧ ᱧᱮᱞ ᱠᱮᱫᱟ, ᱟᱨ ᱱᱚᱣᱟ ᱫᱟᱨᱮᱧ ᱧᱮᱞ ᱠᱮᱫ ᱠᱷᱟᱡ ᱢᱤᱫᱴᱮᱡ ᱠᱟᱛᱷᱟᱧ ᱫᱤᱥᱟᱹ ᱠᱮᱫᱟ ᱵᱟᱭᱵᱮᱞ ᱨᱮᱭᱟᱜ᱾ ᱥᱮᱨᱮᱧ ᱠᱚ 1 ᱦᱟᱹᱴᱤᱧ ᱨᱮᱭᱟᱜ 1 ᱠᱷᱚᱱ 3 ᱟᱭᱟᱛ ᱨᱮ ᱵᱟᱭᱵᱮᱞ ᱮ ᱢᱮᱱᱮᱫ ᱠᱟᱱᱟ, ᱟᱨ ᱚᱠᱚᱭ ᱫᱚ ᱯᱨᱚᱵᱷᱩᱣᱟᱜ ᱟᱹᱱ ᱨᱮ ᱥᱤᱧ ᱧᱤᱫᱟᱹᱭ ᱠᱷᱚᱸᱫᱽᱨᱚᱝ ᱡᱚᱝ ᱠᱟᱱ ᱟᱨ ᱩᱱᱤᱭᱟᱜ ᱟᱹᱱ ᱨᱮᱜᱮ ᱦᱟᱹᱥ ᱛᱟᱭ, ᱩᱱᱤ ᱦᱚᱲ ᱫᱚ ᱱᱚᱜᱼᱚᱭ ᱧᱮᱞᱚᱜ ᱠᱟᱱ ᱫᱟᱨᱮ ᱜᱟᱰᱟ ᱟᱲᱮ ᱨᱮ ᱨᱚᱦᱚᱭ ᱠᱟᱱ ᱞᱮᱠᱟᱱᱟᱭ᱾ ᱟᱨ ᱩᱱᱤᱭᱟᱜ ᱥᱟᱠᱟᱢ ᱫᱚ, ᱚᱱᱟ ᱫᱟᱨᱮ ᱨᱮᱭᱟᱜ ᱥᱟᱠᱟᱢ ᱫᱚ ᱛᱤᱥ ᱦᱚᱸ ᱵᱟᱝ ᱛᱚᱞᱢᱚᱡᱚᱜᱼᱟ ᱟᱨ ᱡᱚ ᱦᱚᱸ ᱚᱠᱛᱮ ᱱᱟᱹᱯᱤᱛ ᱨᱮ ᱡᱚᱜᱼᱟ, ᱵᱟᱭᱵᱮᱞ ᱮ ᱢᱮᱱᱮᱫ ᱠᱟᱱᱟ᱾ ᱛᱚᱵᱮ ᱚᱱᱠᱟ ᱜᱮ ᱚᱠᱚᱭ ᱯᱨᱚᱵᱷᱩᱣᱟᱜ ᱟᱹᱱ ᱨᱮ ᱟᱨ ᱩᱱᱤᱭᱟᱜ ᱠᱟᱛᱷᱟ ᱨᱮ ᱦᱟᱹᱥ ᱢᱮᱱᱟᱜ ᱛᱟᱭ ᱟᱨ ᱥᱤᱧ ᱧᱤᱫᱟᱹ ᱚᱱᱟ ᱨᱮ ᱠᱷᱚᱸᱫᱽᱨᱚᱝ ᱡᱚᱝ ᱠᱟᱱ, ᱩᱱᱤᱭᱟᱜ ᱡᱤᱭᱚᱱ ᱦᱚᱸ ᱚᱱᱠᱟ ᱜᱮ ᱯᱨᱚᱵᱷᱩ ᱨᱮ ᱡᱚᱲᱟᱣ ᱠᱟᱭ ᱛᱟᱦᱮᱱᱟ᱾ ᱪᱮᱫ ᱞᱮᱠᱟ ᱱᱚᱣᱟ ᱫᱟᱨᱮ ᱨᱮᱭᱟᱜ ᱨᱮᱦᱮᱫ ᱫᱟᱜ ᱨᱮ ᱡᱚᱲᱟᱣ ᱜᱮᱭᱟ, ᱚᱱᱠᱟ ᱜᱮ ᱩᱱᱤ ᱦᱚᱲᱟᱜ ᱵᱤᱥᱣᱟᱹᱥ ᱵᱷᱚᱨᱚᱥᱟ ᱫᱚ ᱯᱨᱚᱵᱷᱩ ᱨᱮ ᱡᱚᱲᱟᱣ ᱜᱮ ᱛᱟᱦᱮᱱᱟ᱾ ᱟᱨ ᱩᱱᱤ ᱫᱚ ᱱᱚᱣᱟ ᱥᱟᱠᱟᱢ ᱞᱮᱠᱟ ᱛᱤᱥ ᱦᱚᱸ ᱵᱟᱭ ᱛᱚᱞᱢᱚᱡᱚᱜᱼᱟ, ᱢᱟᱱᱮ ᱩᱱᱤᱭᱟᱜ ᱢᱩᱞᱤᱱ ᱢᱮᱫᱦᱟ ᱫᱚ ᱵᱟᱝ ᱧᱮᱞᱚᱜ ᱛᱟᱭᱟ᱾ ᱟᱨ ᱡᱟᱦᱟᱱᱟᱜ ᱜᱮ ᱩᱱᱤ ᱪᱤᱠᱟᱭ, ᱚᱱᱟ ᱨᱮ ᱡᱚ ᱵᱟᱦᱟᱭ ᱧᱟᱢᱟ, ᱪᱮᱫᱟᱜ ᱡᱮ ᱩᱱᱤ ᱨᱮᱱ ᱜᱚᱲᱚᱭᱤᱡ ᱫᱚ ᱯᱨᱚᱵᱷᱩ ᱜᱮ ᱠᱟᱱᱟᱭ᱾ ᱟᱨ ᱱᱚᱣᱟ ᱠᱟᱛᱷᱟ ᱛᱮ ᱯᱨᱚᱵᱷᱩ ᱟᱵᱚ ᱥᱟᱱᱟᱢ ᱠᱚ ᱵᱷᱚᱨ ᱵᱚᱱ ᱢᱟ᱾ ᱟᱨ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱟᱯᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱯᱮ, ᱠᱚᱢᱮᱱᱴ ᱨᱮ ᱚᱞ ᱛᱟᱵᱚᱱ ᱯᱮ, ᱟᱨ ᱟᱞᱮ ᱥᱚᱸᱜᱮ ᱟᱯᱮ ᱡᱚᱲᱟᱣ ᱟᱠᱟᱭ ᱛᱟᱦᱮᱱ ᱛᱟᱵᱚᱱ ᱯᱮ, ᱡᱮᱢᱚᱱ ᱱᱚᱝᱠᱟ ᱱᱟᱣᱟ ᱱᱟᱣᱟ ᱠᱟᱛᱷᱟ ᱟᱯᱮ ᱯᱮ ᱪᱮᱫ ᱫᱟᱲᱮᱭᱟᱜ ᱟᱨ ᱯᱨᱚᱵᱷᱩ ᱨᱮᱯᱮ ᱦᱟᱨᱟ ᱵᱩᱨᱩ ᱫᱟᱲᱮᱭᱟᱜ᱾ ᱟᱵᱚ ᱥᱟᱱᱟᱢ ᱠᱚ ᱢᱤᱫ ᱥᱚᱸᱜᱮ ᱛᱮ ᱯᱨᱚᱵᱷᱩᱣᱟᱜ ᱨᱟᱡᱽ ᱨᱮᱵᱚᱱ ᱦᱟᱨᱟ ᱵᱩᱨᱩ ᱫᱟᱲᱮᱭᱟᱜ᱾ ᱯᱨᱚᱵᱷᱩ ᱟᱵᱚ ᱥᱟᱱᱟᱢ ᱠᱚᱭᱮ ᱵᱷᱚᱨ ᱵᱚᱱ ᱢᱟ᱾ ᱤᱥᱚᱨᱟᱜ ᱥᱤᱨᱡᱚᱱ ᱨᱮ ᱡᱟᱣᱜᱮ ᱨᱟᱹᱥᱠᱟᱹ ᱛᱟᱦᱮᱱ ᱛᱟᱵᱚᱱ ᱯᱮ᱾ ᱥᱟᱱᱟᱢ ᱠᱚ ᱡᱤᱥᱩ ᱢᱟᱨᱟᱝ᱾